ᱡᱚᱠᱷᱚᱱ ᱢᱤᱫᱴᱟᱝ ᱜᱤᱫᱽᱨᱟᱹ ᱵᱟᱯᱞᱟᱜ ᱮ ᱪᱟᱞᱟᱜᱼᱟ, ᱡᱩᱫᱤ ᱡᱟᱦᱟᱸᱭ ᱠᱩᱲᱤ ᱜᱤᱫᱽᱨᱟᱹ ᱵᱟᱯᱞᱟᱜ ᱮ ᱥᱮᱱ ᱠᱟᱱᱟ, ᱩᱱᱤ ᱡᱩᱫᱤ ᱩᱰᱩᱠ ᱪᱟᱞᱟᱣ ᱮᱱᱟᱭ, ᱮᱱᱛᱮ ᱨᱮᱦᱚᱸ ᱠᱤᱱᱛᱩ ᱩᱱᱤ ᱵᱟᱹᱦᱩ ᱟᱛᱮ ᱜᱮ ᱦᱮᱡ ᱦᱩᱭᱩᱜ ᱛᱟᱭᱟ᱾ ᱪᱮᱫᱟᱜ ᱦᱮᱡ ᱦᱩᱭᱩᱜ ᱛᱟᱭᱟ? ᱩᱱᱤ ᱚᱠᱟᱛᱮ ᱪᱟᱞᱟᱜ ᱠᱟᱱᱟᱭ? ᱟᱡ ᱡᱩᱫᱤ ᱠᱚ ᱠᱩᱞᱤᱭᱮ ᱠᱟᱱᱟ, ᱡᱚᱠᱷᱚᱱ ᱵᱟᱯᱞᱟᱜ ᱮ ᱩᱰᱩᱠᱚᱜ ᱠᱟᱱᱟ, ᱫᱷᱩᱛᱤᱭᱮᱱᱟᱢ ᱫᱟᱹᱦᱤᱭᱮᱱᱟᱢ ᱛᱚᱠᱟᱢ ᱪᱟᱞᱟᱜ ᱵᱟᱹᱵᱩ ᱛᱟᱞᱟ ᱧᱤᱫᱟᱹ ᱜᱚ, ᱛᱚᱠᱟᱢ ᱪᱟᱞᱟᱜ ᱵᱟᱹᱵᱩ ᱛᱟᱞᱟ ᱧᱤᱫᱟᱹ᱾ ᱚᱠᱚᱭ ᱡᱷᱚᱛᱚ ᱠᱷᱚᱱ ᱠᱚ ᱢᱟᱨᱮᱭᱟ ᱢᱟᱹᱱᱢᱤ? ᱪᱮᱫᱟᱜ ᱵᱟᱨ ᱵᱟᱨ ᱵᱚᱱ ᱞᱟᱹᱭ ᱫᱟ ᱛᱚ, ᱵᱷᱟᱨᱚᱛ ᱫᱤᱥᱚᱢ ᱨᱮ ᱢᱟᱨᱮ ᱢᱟᱹᱱᱢᱤ ᱠᱟᱱᱟ ᱠᱚ᱾ ᱟᱨ ᱡᱟᱦᱟᱸᱭ ᱟᱨᱡᱚ ᱠᱚ ᱦᱮᱡ ᱟᱠᱟᱱᱟ, ᱩᱱᱠᱩ ᱫᱚ ᱡᱟᱥᱴ 3000 ᱵᱚᱪᱷᱚᱨ ᱢᱟᱲᱟᱝ ᱠᱚ ᱦᱮᱡ ᱟᱠᱟᱱᱟ ᱵᱷᱟᱨᱚᱛ ᱨᱮ᱾ ᱩᱱᱠᱩ ᱫᱚ ᱚᱱᱩᱯᱨᱚᱵᱮᱥᱠᱟᱨᱤ, ᱡᱳᱨ ᱠᱟᱛᱮ ᱟᱵᱚ ᱫᱤᱥᱚᱢ ᱨᱮᱠᱚ ᱵᱚᱞᱚ ᱟᱠᱟᱱᱟ᱾ ᱟᱨ ᱟᱵᱚ ᱫᱚ ᱱᱚᱰᱮᱱ ᱠᱚ ᱠᱟᱱᱟ ᱵᱚᱱ, ᱮᱠᱫᱚᱢ ᱦᱚᱠ ᱠᱷᱟᱲᱠᱟᱴᱟ ᱢᱟᱹᱱᱢᱤ, ᱢᱟᱱᱮ ᱫᱤᱥᱚᱢ ᱟᱵᱚᱣᱟᱜ᱾ ᱡᱮ ᱚᱥᱴᱨᱳ ᱮᱥᱤᱭᱟᱴᱤᱠ ᱜᱨᱩᱯ ᱨᱮᱱ ᱦᱚᱲ ᱜᱮ ᱠᱟᱱᱟ ᱠᱚ ᱡᱷᱚᱛᱚ ᱠᱷᱚᱱ ᱢᱟᱨᱮ ᱠᱚ, ᱡᱟᱦᱟᱸᱭ ᱩᱱᱠᱩᱣᱟᱜ DNA test ᱠᱟᱛᱮ, DNA ᱫᱚ ᱩᱵ ᱠᱚ, ᱨᱟᱢᱟ ᱠᱚ, ᱢᱟᱭᱟᱝ ᱠᱚ, ᱰᱟᱴᱟ ᱠᱚ, ᱡᱟᱝ ᱠᱚ, ᱚᱱᱟ ᱠᱚ ᱴᱮᱥᱴᱟ᱾ ᱟᱫᱚ ᱚᱱᱮ 60,000 ᱵᱚᱪᱷᱚᱨ ᱡᱟᱦᱟᱸ ᱯᱷᱚᱥᱤᱞ ᱧᱟᱢ ᱟᱠᱟᱱᱟ, ᱚᱱᱟ ᱨᱮᱱᱟᱜ DNA test ᱟᱨ ᱱᱟᱦᱟᱜ ᱨᱮᱱ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤᱭᱟᱜ DNA test ᱠᱚ ᱦᱟᱛᱟᱣ ᱟᱠᱟᱫᱟ᱾ ᱥᱟᱶᱛᱮ ᱚᱱᱟ ᱠᱚᱱᱯᱷᱟᱨᱢᱚᱜ ᱞᱟᱹᱜᱤᱫ ᱪᱮᱫ ᱠᱚ ᱪᱤᱠᱟᱹ ᱠᱮᱫᱟ? ᱤᱛᱟᱹ ᱢᱟᱭᱟᱝ ᱠᱚ ᱵᱤᱥᱞᱮᱥᱚᱱ ᱠᱮᱫᱟ, ᱡᱟᱦᱟᱸᱛᱮ ᱢᱟᱹᱱᱢᱤ ᱠᱚ ᱦᱩᱭᱩᱜᱼᱟ᱾ XX ᱠᱨᱳᱢᱳᱡᱳᱢ ᱛᱮᱫᱚ ᱠᱩᱲᱤ ᱜᱤᱫᱽᱨᱟᱹ ᱠᱚ ᱦᱩᱭᱩᱜᱼᱟ, XY ᱠᱨᱳᱢᱳᱡᱳᱢ ᱛᱮᱫᱚ ᱠᱚᱲᱟ ᱜᱤᱫᱽᱨᱟᱹ ᱠᱚ ᱦᱩᱭᱩᱜᱼᱟ᱾ ᱚᱱᱟ ᱢᱮᱞ ᱠᱨᱳᱢᱳᱡᱳᱢ ᱫᱚᱠᱚ ᱞᱟᱹᱭᱫᱟ XY ᱠᱨᱳᱢᱳᱡᱳᱢ᱾ ᱚᱱᱟ ᱦᱚᱸ ᱵᱤᱜᱽᱜᱟᱱᱤ ᱠᱚ ᱵᱤᱥᱞᱮᱥᱚᱱ ᱠᱮᱫᱟ᱾ ᱛᱟᱛᱮ ᱢᱳᱨ ᱫᱮᱱ 99% ᱚᱱᱟ DNA test ᱨᱮᱱᱟᱜ ᱨᱮᱡᱟᱞᱴ ᱢᱤᱞᱟᱹᱜ ᱠᱟᱱᱟ 60,000 ᱵᱚᱪᱷᱚᱨ ᱨᱮᱱᱟᱜ ᱡᱟᱦᱟᱸ ᱯᱷᱚᱥᱤᱞ ᱠᱷᱚᱱ ᱧᱟᱢ ᱟᱠᱟᱱᱟ ᱚᱱᱟ DNA test, ᱟᱨ ᱱᱤᱛᱚᱜ ᱨᱮᱱ ᱡᱟᱦᱟᱸᱭ ᱢᱮᱱᱟᱜ ᱵᱚᱱᱟ ᱟᱵᱚ ᱥᱟᱱᱛᱟᱲ ᱢᱩᱸᱰᱟᱹ ᱠᱚ ᱱᱩᱠᱩ᱾ ᱛᱟ ᱚᱱᱟᱛᱮ ᱵᱤᱜᱽᱜᱟᱱᱤ ᱠᱚ ᱞᱟᱹᱞᱟᱹᱭ ᱠᱟᱱᱟ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ ᱱᱩᱠᱩ᱾ ᱟᱨ ᱱᱟᱢᱵᱟᱨ 2 ᱡᱟᱦᱟᱸᱭ ᱞᱟᱹᱭᱫᱟ ᱰᱤᱥᱴᱤᱝᱴᱤᱵᱷ ᱠᱟᱞᱪᱟᱨ, ᱮᱠᱫᱚᱢ ᱴᱷᱤᱠᱟᱹᱱ ᱥᱟᱺᱦᱤᱡ ᱟᱡᱟᱜ ᱞᱟᱠᱪᱟᱨ ᱛᱟᱦᱮᱱ ᱛᱟᱭᱟ, which includes whole spectrum᱾ Whole spectrum ᱢᱟᱱᱮ ᱴᱳᱴᱟᱞ ᱥᱟᱢᱟᱡᱤᱠ, ᱥᱟᱝᱥᱠᱨᱤᱛᱤᱠ, ᱫᱷᱚᱨᱢᱤᱭᱚ ᱯᱚᱨᱤᱵᱮᱥ ᱡᱟᱦᱟᱸ, ᱚᱱᱟ ᱨᱮ ᱪᱮᱫ ᱪᱚᱭ ᱢᱮᱥᱟ ᱟᱠᱟᱫᱟ? ᱞᱟᱹᱭᱫᱟᱭ tribal way of life, that is language, ᱢᱟᱱᱮ ᱯᱟᱹᱨᱥᱤ ᱫᱚ ᱟᱢᱟᱜ ᱫᱚ ᱟᱞᱟᱫᱟ ᱜᱮ ᱛᱟᱦᱮᱱᱟ᱾ ᱡᱟᱦᱟᱸᱭ ST ᱟᱭ ᱩᱱᱤᱭᱟᱜ ᱟᱞᱟᱫᱟ ᱯᱟᱹᱨᱥᱤ ᱛᱟᱦᱮᱸ ᱫᱚᱨᱠᱟᱨ᱾ ᱛᱟᱨ ᱠᱟᱥᱴᱚᱢ, ᱢᱟᱱᱮ ᱥᱟᱶᱛᱟ ᱟᱹᱨᱤᱪᱟᱹᱞᱤ, ᱱᱚᱣᱟ ᱵᱚᱠᱚᱛ ᱵᱟᱹᱦᱩ ᱵᱟᱢ ᱡᱚᱴᱮᱫᱮᱭᱟ, ᱟᱡᱷᱱᱟᱨ ᱵᱟᱢ ᱡᱚᱴᱮᱫᱮᱭᱟ, ᱦᱚᱸᱜᱼᱚ ᱱᱚᱣᱟ ᱠᱚ᱾ ᱟᱵᱚᱣᱟᱜ ᱱᱤᱡᱚᱥᱥᱚ ᱢᱤᱫᱴᱟᱝ ᱜᱮᱸᱫᱟᱜ ᱦᱚᱨᱚᱜ ᱨᱮᱱᱟᱜ, ᱟᱵᱚ ᱦᱚᱲ ᱠᱩᱲᱤ ᱦᱚᱯᱚᱱ ᱡᱚᱠᱷᱚᱱ ᱯᱟᱴᱷᱮ ᱠᱚ ᱵᱟᱸᱫᱮᱜᱼᱟ, ᱱᱚᱣᱟ ᱫᱚ ᱫᱷᱟᱹᱨᱛᱤ ᱨᱮᱱ ᱪᱤᱞᱤ ᱠᱩᱲᱤ ᱦᱚᱯᱚᱱ ᱦᱚᱸ ᱚᱱᱠᱟ ᱵᱟᱠᱚ ᱵᱟᱸᱫᱮ ᱫᱟᱲᱮᱭᱟᱜᱼᱟ᱾ ᱦᱚᱸᱜᱼᱚ ᱱᱚᱣᱟ ᱠᱟᱱᱟ ᱟᱵᱚᱣᱟᱜ ᱟᱭᱰᱮᱱᱴᱤᱴᱤ᱾ ᱟᱵᱚ ᱫᱚ ᱠᱟᱥᱚ ᱵᱟᱸᱫᱮ ᱫᱚ ᱛᱟᱭᱚᱢ ᱛᱮᱵᱚᱱ ᱥᱟᱵ ᱟᱠᱟᱫᱟ, ᱢᱮᱱᱠᱷᱟᱱ ᱯᱟᱴᱷᱮ ᱵᱟᱸᱫᱮ ᱠᱟᱛᱮ ᱠᱩᱲᱤ ᱜᱤᱫᱽᱨᱟᱹ ᱡᱚᱠᱷᱚᱱ ᱠᱚ ᱩᱰᱩᱠᱚᱜ ᱛᱟᱵᱚᱱᱟ, ᱱᱚᱣᱟ ᱫᱚ ᱤᱭᱩᱱᱤᱠ ᱰᱨᱮᱥ ᱠᱟᱱᱟ, ᱡᱟᱦᱟᱸ ᱫᱚ ᱦᱳᱞ ᱣᱟᱨᱞᱰ ᱨᱮ ᱚᱠᱚᱭ ᱡᱟᱹᱛ ᱦᱚᱸ ᱵᱟᱠᱚ ᱨᱚᱯᱛᱚ ᱫᱟᱲᱮ ᱠᱟᱣᱫᱟ᱾ ᱛᱚ ᱚᱱᱟ ᱠᱚ ᱠᱟᱱᱟ ᱟᱵᱚᱣᱟᱜ ᱴᱨᱮᱰᱤᱥᱚᱱ ᱮᱵᱚᱝ ᱯᱨᱤᱢᱤᱴᱤᱵᱷ ᱴᱨᱮᱴᱥ ᱠᱟᱱ ᱛᱟᱵᱚᱱᱟ᱾ ᱵᱟᱯᱞᱟᱭ ᱩᱰᱩᱠᱚᱜ ᱠᱟᱱᱟ, ᱟᱵᱚ ᱪᱷᱟᱢᱰᱟ ᱞᱟᱛᱟᱨ ᱨᱮ, ᱪᱷᱟᱢᱰᱟ ᱴᱷᱮᱱ ᱠᱚ ᱜᱮᱡ ᱜᱩᱨᱤᱡ ᱛᱟᱵᱚᱱᱟ, ᱥᱩᱱᱩᱢ ᱥᱤᱸᱫᱩᱨ ᱠᱚ ᱟᱬᱜᱚᱭᱟ, ᱚᱱᱟ ᱠᱚᱦᱚᱸ ᱱᱚᱣᱟ ᱠᱟᱛᱷᱟ ᱢᱮᱱᱟᱜᱼᱟ᱾ ᱪᱷᱟᱢᱰᱟ ᱞᱟᱛᱟᱨ ᱨᱮ ᱱᱮ ᱱᱟᱭᱠᱮ ᱞᱚᱴᱟ ᱫᱟᱜ, ᱱᱮ ᱱᱟᱭᱠᱮ ᱜᱩᱨᱤᱡ ᱫᱮ ᱜᱩᱨᱤᱡ ᱢᱮ, ᱱᱮ ᱱᱟᱭᱠᱮ᱾ ᱱᱚᱰᱮ ᱡᱟᱦᱟᱸ ᱠᱟᱛᱷᱟ ᱠᱚ ᱛᱮᱦᱮᱧ ᱞᱟᱹᱭ ᱮᱱᱟ, ᱚᱱᱮ ᱢᱟᱨᱮ ᱛᱤᱱᱟᱹᱜ ᱵᱚᱱ ᱢᱟᱨᱮᱭᱟ, ᱦᱚᱯᱚᱱ ᱥᱟᱺᱦᱤᱡ ᱯᱟᱲᱦᱟᱣ ᱠᱟᱛᱮ ᱠᱟᱹᱡ ᱟᱸᱡᱚᱢ ᱟᱵᱚᱱ ᱠᱟᱱᱟ᱾ ᱪᱮᱫᱟᱜ ᱥᱮ ᱱᱚᱣᱟ ᱡᱮ ᱛᱤᱱᱟᱹᱜ ᱥᱟᱹᱨᱤ ᱠᱟᱛᱷᱟ ᱵᱚᱱ ᱞᱟᱹᱭ ᱮᱫᱟ, ᱥᱟᱹᱨᱤ ᱫᱷᱚᱨᱚᱢ ᱦᱚᱲ ᱫᱚ ᱮᱲᱮ ᱠᱟᱛᱷᱟ ᱵᱟᱵᱚᱱ ᱞᱟᱹᱭᱟ᱾ ᱟᱵᱚ ᱫᱚ ᱛᱤᱨᱮ ᱛᱚᱛᱛᱷᱚ ᱯᱨᱚᱢᱟᱱ ᱟᱛᱮ, ᱱᱚᱣᱟ ᱫᱚ ᱢᱤᱫ ᱥᱮᱨᱢᱟ ᱢᱟᱲᱟᱝ ᱨᱮ ᱵᱷᱟᱨᱚᱛ ᱨᱮᱱ ᱨᱟᱥᱴᱨᱚᱯᱚᱛᱤ ᱯᱨᱚᱫᱷᱟᱱ ᱢᱚᱱᱛᱨᱤ ᱴᱷᱮᱱ ᱥᱮᱱ ᱟᱠᱟᱱᱟ, Registrar General and Census Commissioner of India ᱴᱷᱮᱱ ᱥᱮᱱ ᱟᱠᱟᱱᱟ, ᱥᱚᱨᱟᱥᱴᱨᱚ ᱢᱚᱱᱛᱨᱤ ᱴᱷᱮᱱ ᱥᱮᱱ ᱟᱠᱟᱱᱟ, ᱠᱟᱞᱪᱟᱨᱟᱞ ᱨᱤᱥᱟᱨᱪ ᱤᱱᱥᱴᱤᱴᱤᱭᱩᱴ ᱴᱷᱮᱱ ᱥᱮᱱ ᱟᱠᱟᱱᱟ᱾ ᱪᱮᱫ ᱚᱱᱟᱨᱮ ᱚᱞ ᱢᱮᱱᱟᱜᱼᱟ? ᱟᱹᱰᱤ ᱢᱟᱨᱟᱝ ᱫᱚ ᱵᱟᱹᱧ ᱯᱟᱲᱦᱟᱣ ᱮᱫᱟ, ᱠᱟᱹᱡ ᱪᱩᱞᱩᱝ ᱤᱧ ᱯᱟᱲᱦᱟᱣ ᱟᱯᱮ ᱠᱟᱱ ᱛᱟᱵᱚᱱᱟ᱾ ᱚᱠᱚᱭ ᱡᱷᱚᱛᱚ ᱠᱷᱚᱱ ᱠᱚ ᱢᱟᱨᱮᱭᱟ ᱢᱟᱹᱱᱢᱤ? ᱪᱮᱫᱟᱜ ᱵᱟᱨ ᱵᱟᱨ ᱵᱚᱱ ᱞᱟᱹᱭ ᱮᱫᱟ ᱛᱚ, ᱵᱷᱟᱨᱚᱛ ᱫᱤᱥᱚᱢ ᱨᱮᱱ ᱢᱟᱨᱮ ᱢᱟᱹᱱᱢᱤ ᱠᱟᱱᱟ ᱠᱚ᱾ ᱟᱨ ᱡᱟᱦᱟᱸᱭ ᱟᱨᱡᱚ ᱠᱚ ᱦᱮᱡ ᱟᱠᱟᱱᱟ, ᱩᱱᱠᱩ ᱫᱚ ᱡᱟᱥᱴ 3000 ᱵᱚᱪᱷᱚᱨ ᱢᱟᱲᱟᱝ ᱠᱚ ᱦᱮᱡ ᱟᱠᱟᱱᱟ ᱵᱷᱟᱨᱚᱛ ᱨᱮ᱾ ᱩᱱᱠᱩ ᱫᱚ ᱚᱱᱩᱯᱨᱚᱵᱮᱥᱠᱟᱨᱤ, ᱡᱳᱨ ᱠᱟᱛᱮ ᱟᱵᱚ ᱫᱤᱥᱚᱢ ᱨᱮᱠᱚ ᱵᱚᱞᱚ ᱟᱠᱟᱱᱟ᱾ ᱟᱨ ᱟᱵᱚ ᱫᱚ ᱱᱚᱰᱮᱱ ᱠᱚ ᱠᱟᱱᱟ ᱵᱚᱱ, ᱮᱠᱫᱚᱢ ᱦᱚᱠ ᱠᱷᱟᱲᱠᱟᱴᱟ ᱢᱟᱹᱱᱢᱤ, ᱢᱟᱱᱮ ᱫᱤᱥᱚᱢ ᱟᱵᱚᱣᱟᱜ᱾ ᱱᱚᱰᱮ ᱠᱚ ᱞᱟᱹᱭ ᱮᱫᱟ, the most current issue is about the people who had settled first in Indian subcontinent. It has been suggested that the Austroasiatic linguistic family are perhaps the first to settle in India, and the paleoanthropological evidence suggests that earliest settlement probably around 60,000 years BC, ᱢᱟᱱᱮ ᱵᱤᱯᱷᱳᱨ ᱠᱷᱨᱟᱭᱤᱥᱴ, ᱡᱤᱥᱩ ᱡᱟᱱᱟᱢᱚᱜ 60,000 ᱵᱚᱪᱷᱚᱨ ᱢᱟᱲᱟᱝ, ᱢᱟᱱᱮ ᱛᱮᱦᱮᱧ ᱠᱷᱚᱱ ᱫᱚ 62,000 ᱵᱚᱪᱷᱚᱨ ᱢᱟᱲᱟᱝ ᱨᱮᱱᱟᱜ ᱠᱟᱛᱷᱟ᱾ Homo sapien evolved in Africa and replaced archaic human in other parts in the world. One of the first wave of out of Africa migration came into India. India served as a major corridor for dispersal of modern humans. Mitochondrial DNA sequence data of hypervariable segment HVS1 and Y chromosomal haplogroup data indicate that the Austroasiatic tribal population may have been the most ancient inhabitant of India. Reference ᱫᱚ ᱢᱮᱱᱟᱜᱼᱟ᱾ ᱢᱟᱱᱮ ᱱᱚᱣᱟᱭ ᱞᱟᱹᱞᱟᱹᱭ ᱠᱟᱱᱟ ᱡᱮ ᱚᱥᱴᱨᱳ-ᱮᱥᱤᱭᱟᱴᱤᱠ ᱜᱨᱩᱯ ᱨᱮᱱ ᱦᱚᱲ ᱜᱮ ᱠᱟᱱᱟ ᱠᱚ ᱡᱷᱚᱛᱚ ᱠᱷᱚᱱ ᱢᱟᱨᱮ ᱠᱚ, ᱡᱟᱦᱟᱸᱭ ᱩᱱᱠᱩᱣᱟᱜ DNA test ᱠᱟᱛᱮ, DNA ᱫᱚ ᱩᱵ ᱠᱚ, ᱨᱟᱢᱟ ᱠᱚ, ᱢᱟᱭᱟᱝ ᱠᱚ, ᱰᱟᱴᱟ ᱠᱚ, ᱡᱟᱝ ᱠᱚ, ᱚᱱᱟ ᱠᱚ ᱴᱮᱥᱴᱟ᱾ ᱟᱫᱚ ᱚᱱᱮ 60,000 ᱵᱚᱪᱷᱚᱨ ᱡᱟᱦᱟᱸ ᱯᱷᱚᱥᱤᱞ ᱧᱟᱢ ᱟᱠᱟᱱᱟ, ᱚᱱᱟ ᱨᱮᱱᱟᱜ DNA test ᱟᱨ ᱱᱟᱦᱟᱜ ᱨᱮᱱ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤᱭᱟᱜ DNA test ᱠᱚ ᱦᱟᱛᱟᱣ ᱟᱠᱟᱫᱟ᱾ ᱥᱟᱶᱛᱮ ᱚᱱᱟ ᱠᱚᱱᱯᱷᱟᱨᱢᱚᱜ ᱞᱟᱹᱜᱤᱫ ᱪᱮᱫ ᱠᱚ ᱪᱤᱠᱟᱹ ᱠᱮᱫᱟ? ᱤᱛᱟᱹ ᱢᱟᱭᱟᱝ ᱠᱚ ᱵᱤᱥᱞᱮᱥᱚᱱ ᱠᱮᱫᱟ, ᱡᱟᱦᱟᱸᱛᱮ ᱢᱟᱹᱱᱢᱤ ᱠᱚ ᱦᱩᱭᱩᱜᱼᱟ᱾ XX chromosome ᱛᱮᱫᱚ ᱠᱩᱲᱤ ᱜᱤᱫᱽᱨᱟᱹ ᱠᱚ ᱦᱩᱭᱩᱜᱼᱟ, XY chromosome ᱛᱮᱫᱚ ᱠᱚᱲᱟ ᱜᱤᱫᱽᱨᱟᱹ ᱠᱚ ᱦᱩᱭᱩᱜᱼᱟ᱾ ᱚᱱᱟ ᱢᱮᱞ ᱠᱨᱳᱢᱳᱡᱳᱢ ᱫᱚᱠᱚ ᱞᱟᱹᱭᱫᱟ XY chromosome. ᱚᱱᱟ ᱦᱚᱸ ᱵᱤᱜᱽᱜᱟᱱᱤ ᱠᱚ ᱵᱤᱥᱞᱮᱥᱚᱱ ᱠᱮᱫᱟ᱾ ᱠᱟᱛᱮ ᱢᱳᱨ ᱫᱮᱱ 99% ᱚᱱᱟ DNA test ᱨᱮᱱᱟᱜ ᱨᱮᱡᱟᱞᱴ ᱢᱤᱞᱟᱹᱜ ᱠᱟᱱᱟ 60,000 ᱵᱚᱪᱷᱚᱨ ᱨᱮᱱᱟᱜ ᱡᱟᱦᱟᱸ ᱯᱷᱚᱥᱤᱞ ᱠᱷᱚᱱ ᱧᱟᱢ ᱟᱠᱟᱱᱟ ᱚᱱᱟ DNA test, ᱟᱨ ᱱᱤᱛᱚᱜ ᱨᱮᱱ ᱡᱟᱦᱟᱸᱭ ᱢᱮᱱᱟᱜ ᱵᱚᱱᱟ ᱟᱵᱚ ᱥᱟᱱᱛᱟᱲ, ᱢᱩᱸᱰᱟᱹ ᱠᱚ, ᱱᱩᱠᱩ᱾ ᱛᱟ ᱚᱱᱟᱛᱮ ᱵᱤᱜᱽᱜᱟᱱᱤ ᱠᱚ ᱞᱟᱹᱞᱟᱹᱭ ᱠᱟᱱᱟ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ ᱱᱩᱠᱩ᱾ ᱚᱱᱟ ᱞᱮᱠᱟ ᱛᱮᱜᱮ ᱟᱵᱚᱣᱟᱜ ᱵᱷᱟᱥᱟ ᱡᱷᱚᱛᱚ ᱠᱷᱚᱱ ᱢᱟᱨᱮᱭᱟ, ᱟᱵᱚᱣᱟᱜ ᱥᱚᱢᱟᱡᱽ ᱵᱮᱵᱚᱥᱛᱷᱟ ᱡᱷᱚᱛᱚ ᱠᱷᱚᱱ ᱢᱟᱨᱮᱭᱟ᱾ ᱱᱚᱣᱟ ᱫᱚ ᱮᱠᱫᱚᱢ ᱡᱟᱦᱟᱸᱭ ᱜᱮ ᱮᱱᱰᱨᱚᱭᱮᱰ ᱯᱷᱳᱱ ᱢᱮᱱᱟᱜᱼᱟ, ᱤᱧ ᱜᱚᱴᱟ ᱜᱤᱧ ᱞᱟᱹᱭ ᱵᱟᱲᱟᱭᱮᱫᱟ, ᱱᱤᱛ ᱦᱚᱸ ᱟᱯᱮ ᱯᱟᱸᱡᱟᱭ ᱛᱟᱵᱚᱱ ᱯᱮ, ᱱᱚᱣᱟ ᱫᱚ ᱢᱮᱱᱟᱜᱼᱟ᱾ ᱮᱵᱚᱝ ᱟᱨᱚ ᱨᱟᱹᱥᱠᱟᱹ ᱠᱟᱛᱮ ᱤᱧ ᱫᱚ ᱜᱚᱨᱚᱵᱤᱧ ᱵᱩᱡᱷᱟᱹᱣᱟ, ᱩᱱᱤ ᱡᱟᱦᱟᱸᱭ ᱚᱵᱷᱤᱥᱮᱠ ᱵᱟᱥᱩᱭ ᱦᱮᱡ ᱞᱮᱱᱟ, ᱤᱧ ᱫᱚ ᱚᱱᱟ ᱰᱤᱯᱟᱨᱴᱢᱮᱱᱴ ᱨᱤᱧ ᱰᱚᱠᱴᱚᱨᱮᱴ, ᱚᱸᱰᱮ ᱤᱧ ᱡᱟᱦᱟᱸ ᱰᱚᱠᱴᱚᱨᱮᱴ ᱛᱷᱤᱥᱤᱥ ᱤᱧ ᱮᱢ ᱟᱠᱟᱫᱟ, ᱚᱸᱰᱮ ᱱᱚᱣᱟ ᱠᱟᱛᱷᱟ ᱠᱚᱦᱚᱸ ᱚᱸᱰᱮᱧ ᱥᱟᱢᱵᱟᱣ ᱦᱚᱴᱚ ᱟᱠᱟᱫ ᱛᱟᱵᱚᱱᱟ᱾ ᱚᱱᱟ ᱠᱷᱟᱹᱛᱤᱨ ᱛᱮ 2 ᱵᱚᱪᱷᱚᱨ ᱞᱮᱴ ᱛᱮ ᱰᱚᱠᱴᱚᱨᱮᱴ ᱰᱤᱜᱽᱨᱤ ᱠᱚ ᱮᱢᱟᱫᱤᱧᱟ᱾ ᱛᱚ ᱱᱚᱣᱟ ᱠᱚ ᱠᱟᱹᱢᱤ ᱛᱮᱦᱮᱧ ᱟᱵᱚ ᱪᱟᱞᱟᱜ ᱠᱟᱱᱟ, ᱵᱷᱟᱨᱚᱛ ᱥᱚᱨᱠᱟᱨ ᱵᱟᱭ ᱵᱟᱝ ᱫᱟᱲᱮᱭᱟᱜ ᱠᱟᱱᱟ᱾ ᱟᱨ ᱢᱤᱫᱴᱟᱝ ᱠᱟᱛᱷᱟ, ᱠᱩᱲᱢᱤ ᱡᱮ ᱱᱩᱱᱟᱹᱜ ᱢᱟᱦᱟᱛᱚ ᱮᱥᱴᱤ ᱥᱟᱱᱟᱭᱮᱫ ᱠᱚᱣᱟ, ᱩᱱᱠᱩ ᱫᱚ ᱚᱦᱚ ᱠᱚ ᱮᱥᱴᱤ ᱠᱚᱜ ᱜᱮᱭᱟ, ᱥᱚᱨᱠᱟᱨ ᱡᱩᱫᱤ ᱟᱭᱤᱱᱮ ᱢᱟᱱᱟᱣᱟ᱾ ᱱᱚᱣᱟ ᱟᱵᱚ ᱵᱚᱱ ᱮᱢ ᱟᱠᱟᱫᱟ ᱪᱤᱴᱷᱤ 28 ᱥᱮᱯᱴᱮᱢᱵᱚᱨ 2022, ᱥᱤᱟᱨᱟᱭ ᱨᱮ ᱥᱟᱹᱨᱤ ᱫᱷᱚᱨᱚᱢ ᱠᱳᱰ ᱠᱚᱢᱤᱴᱤ ᱠᱷᱚᱱ ᱛᱮ ᱜᱷᱮᱨᱟᱣ ᱞᱮᱫᱟ ᱵᱚᱱ᱾ ᱩᱱᱠᱩ ᱢᱟᱦᱟᱛᱚ ᱠᱚ ᱨᱮᱞ ᱜᱷᱮᱨᱟᱣ ᱠᱟᱛᱮ ᱥᱚᱨᱠᱟᱨ ᱴᱷᱮᱱ ᱪᱟᱯ ᱠᱚ ᱥᱨᱤᱥᱴᱤᱭᱮᱫᱟ ᱡᱮ ᱡᱟᱦᱟᱸ ᱡᱟᱦᱟᱸ ᱠᱨᱟᱭᱴᱮᱨᱤᱭᱟ ᱥᱮ ᱢᱟᱯᱠᱟᱴᱷᱤ ᱛᱟᱦᱮᱸ ᱞᱮᱱᱠᱷᱟᱱ ᱢᱤᱫᱴᱟᱝ ᱦᱚᱲ ᱮᱥᱴᱤ ᱢᱮᱱᱛᱮᱢ ᱜᱷᱳᱥᱚᱱᱟᱭᱮᱭᱟ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ, 342 ᱟᱨᱴᱤᱠᱮᱞ ᱞᱮᱠᱟᱛᱮ, ᱚᱱᱟ ᱠᱚ ᱠᱨᱟᱭᱴᱮᱨᱤᱭᱟ ᱯᱟᱞᱴᱟᱣ ᱠᱚ ᱞᱟᱹᱭᱮᱫᱟ᱾ ᱟᱫᱚ ᱚᱱᱟ ᱦᱚᱛᱮᱡ ᱛᱮ ᱟᱵᱚ ᱠᱷᱚᱵᱚᱨ ᱧᱟᱢ ᱠᱟᱛᱮ ᱫᱟᱹᱲ ᱤᱫᱤ ᱠᱟᱛᱮ ᱚᱸᱰᱮ ᱟᱵᱚ ᱱᱚᱣᱟ ᱵᱚᱱ ᱮᱢ ᱦᱚᱴᱚ ᱠᱟᱫᱟ, ᱦᱚᱲ ᱵᱚᱱ ᱡᱟᱣᱨᱟ ᱞᱮᱫ ᱠᱚᱣᱟ᱾ ᱚᱸᱰᱮ ᱪᱮᱫ ᱢᱮᱱᱟᱜᱼᱟ? ᱵᱷᱟᱨᱚᱛ ᱥᱚᱨᱠᱟᱨᱟᱜ ᱱᱤᱛ ᱦᱟᱹᱵᱤᱡ ᱛᱮ ᱡᱟᱦᱟᱸᱭ ᱡᱟᱦᱟᱸᱭ ᱟᱹᱫᱤᱵᱟᱹᱥᱤ ᱜᱮ ᱡᱩᱫᱤ ᱥᱤᱰᱩᱞ ᱴᱨᱟᱭᱤᱵ ᱢᱮᱱᱛᱮ ᱠᱚ ᱞᱮᱠᱷᱟᱭᱮᱭᱟ ᱥᱮ ᱠᱚ ᱪᱷᱟᱹᱴᱭᱟᱹᱨᱮᱭᱟ, ᱩᱱᱤ ᱫᱚ ᱪᱮᱫ ᱪᱮᱫ ᱜᱩᱱ ᱛᱟᱦᱮᱸ ᱫᱚᱨᱠᱟᱨ, ᱚᱱᱟ ᱱᱚᱰᱮ ᱢᱮᱱᱟᱜᱼᱟ, ᱵᱷᱟᱨᱚᱛ ᱥᱚᱨᱠᱟᱨᱟᱜ ᱱᱚᱣᱟ ᱫᱚ᱾ ᱡᱮ ᱠᱳᱱᱳ ᱦᱚᱲ RTI ᱠᱟᱛᱮ ᱦᱚᱸᱭ ᱧᱟᱢ ᱫᱟᱲᱮᱭᱟᱜᱼᱟ, ᱟᱢ ᱛᱮᱦᱚᱸᱢ ᱯᱟᱸᱡᱟ ᱧᱟᱢ ᱫᱟᱲᱮᱭᱟᱜᱼᱟ᱾ ᱱᱚᱣᱟ ᱫᱚᱠᱚ ᱞᱟᱹᱞᱟᱹᱭ ᱠᱟᱱᱟ ᱪᱮᱫ ᱪᱮᱫ? ᱚᱸᱰᱮ ᱛᱩᱨᱩᱭ ᱜᱚᱴᱟᱝ ᱢᱤᱫᱴᱟᱝ, ᱛᱩᱨᱩᱭ ᱜᱚᱴᱟᱝ ᱫᱚ ᱵᱟᱝ, ᱢᱚᱬᱮ ᱜᱚᱴᱟᱝ ᱢᱤᱫᱴᱟᱝ ᱦᱟᱹᱴᱤᱧ ᱢᱮᱱᱟᱜᱼᱟ᱾ ᱪᱮᱫ ᱪᱮᱫ ᱞᱟᱹᱭ ᱠᱮᱫᱟ? ᱚᱸᱰᱮ ᱡᱟᱦᱟᱸ ᱵᱚᱱ ᱚᱞ ᱠᱟᱫᱮ ᱪᱤᱴᱷᱤ ᱨᱮᱱᱟᱜ ᱢᱩᱪᱟᱹᱫ ᱯᱮᱨᱟᱧ ᱯᱟᱲᱦᱟᱣ ᱮᱫᱟ᱾ We are aware of the fact that the main criteria adopted for specifying communities as the scheduled tribe include traditional occupation of a definite geographical area, ᱡᱟᱦᱟᱸ ᱫᱚᱠᱚ ᱢᱮᱱ ᱮᱫᱟ geographical isolation. Number 2, distinctive culture which includes whole spectrum of tribal way of life, that is, language, custom, traditions, religion, religious belief, art, craft, etc. Primitive traits, 3 number, depicting occupational pattern, economy, etc. And shyness of contact with the community at large, lack of educational and techno-economic development. ᱛᱟᱨ ᱢᱟᱱᱮ ᱱᱚᱣᱟ ᱞᱟᱹᱭ ᱫᱟᱭ, ᱡᱟᱦᱟᱸᱭᱟᱜ ᱴᱨᱮᱰᱤᱥᱚᱱ, ᱳᱭᱛᱤᱡᱽᱡᱷᱚ, ᱚᱱᱟ ᱛᱟᱦᱮᱸ ᱫᱚᱨᱠᱟᱨ᱾ ᱟᱵᱚᱣᱟᱜ ᱳᱭᱛᱤᱡᱽᱡᱷᱚ ᱫᱚ ᱪᱮᱫ? ᱜᱤᱫᱽᱨᱟᱹ ᱡᱟᱱᱟᱢ ᱞᱮᱱᱠᱷᱟᱱ 5 ᱢᱟᱦᱟ ᱪᱷᱟᱹᱴᱭᱟᱹᱨᱮᱫ ᱠᱚᱣᱟ ᱵᱚᱱ, ᱫᱷᱚᱨᱚᱢ ᱨᱮᱱᱟᱜ ᱠᱟᱹᱢᱤ, ᱱᱚᱣᱟ ᱫᱚ ᱴᱨᱮᱰᱤᱥᱚᱱ᱾ ᱜᱚᱲᱚᱢ ᱦᱟᱲᱟᱢᱟᱜ ᱧᱩᱛᱩᱢ ᱠᱚ ᱧᱟᱢ ᱮᱫᱟ, ᱱᱚᱣᱟ ᱫᱚ ᱡᱷᱚᱛᱚ ᱴᱨᱮᱰᱤᱥᱚᱱ ᱠᱟᱱᱟ᱾ ᱟᱫᱚ ᱦᱚᱸᱜᱼᱚ ᱱᱚᱝᱠᱟᱱᱟᱜ ᱛᱟᱦᱮᱸ ᱫᱚᱨᱠᱟᱨ᱾ ᱟᱨ ᱱᱤᱨᱫᱤᱥᱴᱚ ᱡᱟᱭᱜᱟ ᱨᱮ ᱟᱵᱚ ᱫᱚᱵᱚᱱ ᱛᱟᱦᱮᱱᱟ᱾ ᱟᱵᱚ ᱫᱚ ᱱᱚᱜᱼᱚᱭ ᱡᱟᱦᱟᱸ ᱡᱚᱝᱜᱚᱞ ᱢᱚᱦᱚᱞ ᱠᱚ ᱞᱟᱹᱭ ᱮᱫᱟ, ᱡᱟᱦᱟᱸ ᱡᱟᱦᱟᱸ ᱮᱨᱤᱭᱟ ᱨᱮ ᱥᱟᱱᱛᱟᱲ ᱠᱚ ᱛᱟᱦᱮᱱᱟ, ᱟᱵᱚ ᱫᱚ ᱚᱸᱰᱮ ᱠᱷᱚᱱ ᱵᱟᱵᱚᱱ ᱥᱟᱦᱟᱜᱼᱟ᱾ ᱡᱟᱦᱟᱸ ᱨᱮ ᱥᱟᱨᱡᱚᱢ ᱵᱤᱨ ᱢᱮᱱᱟᱜᱼᱟ, ᱥᱟᱱᱛᱟᱲ ᱚᱸᱰᱮ ᱠᱚ ᱛᱟᱦᱮᱱᱟ᱾ ᱚᱱᱟᱛᱮ ᱞᱟᱹᱭ ᱫᱟᱭ ᱡᱤᱭᱳᱜᱨᱟᱯᱷᱤᱠᱟᱞ ᱟᱭᱥᱳᱞᱮᱥᱚᱱ᱾ ᱟᱨ ᱱᱟᱢᱵᱟᱨ 2 ᱡᱟᱦᱟᱸᱭ ᱞᱟᱹᱭ ᱫᱟ ᱰᱤᱥᱴᱤᱝᱴᱤᱵᱷ ᱠᱟᱞᱪᱟᱨ, ᱮᱠᱫᱚᱢ ᱴᱷᱤᱠᱟᱹᱱ ᱥᱟᱺᱦᱤᱡ ᱟᱡᱟᱜ ᱞᱟᱠᱪᱟᱨ ᱛᱟᱦᱮᱱ ᱛᱟᱭᱟ, which includes whole spectrum᱾ Whole spectrum ᱢᱟᱱᱮ ᱴᱳᱴᱟᱞ ᱥᱟᱢᱟᱡᱤᱠ, ᱥᱟᱝᱥᱠᱨᱤᱛᱤᱠ, ᱫᱷᱚᱨᱢᱤᱭᱚ ᱯᱚᱨᱤᱵᱮᱥ ᱡᱟᱦᱟᱸ, ᱚᱱᱟ ᱨᱮ ᱪᱮᱫ ᱪᱚᱭ ᱢᱮᱥᱟ ᱟᱠᱟᱫᱟ? ᱞᱟᱹᱭ ᱫᱟᱭ tribal way of life, that is language, ᱢᱟᱱᱮ ᱯᱟᱹᱨᱥᱤ ᱫᱚ ᱟᱢᱟᱜ ᱫᱚ ᱟᱞᱟᱫᱟ ᱜᱮ ᱛᱟᱦᱮᱱᱟ᱾ ᱡᱟᱦᱟᱸᱭ ST ᱟᱭ ᱩᱱᱤᱭᱟᱜ ᱟᱞᱟᱫᱟ ᱯᱟᱹᱨᱥᱤ ᱛᱟᱦᱮᱸ ᱫᱚᱨᱠᱟᱨ᱾ ᱛᱟᱨ ᱠᱟᱥᱴᱚᱢ, ᱢᱟᱱᱮ ᱥᱟᱶᱛᱟ ᱟᱹᱨᱤᱪᱟᱹᱞᱤ, ᱱᱚᱣᱟ ᱵᱚᱠᱚᱛ ᱵᱟᱹᱦᱩ ᱵᱟᱢ ᱡᱚᱴᱮᱫᱮᱭᱟ, ᱟᱡᱷᱱᱟᱨ ᱵᱟᱢ ᱡᱚᱴᱮᱫᱮᱭᱟ, ᱦᱚᱸᱜᱼᱚ ᱱᱚᱣᱟ ᱠᱚ, ᱵᱟᱞᱟᱭᱟ ᱫᱚ ᱵᱚᱱ ᱟᱛᱮ ᱵᱚᱱ ᱨᱚᱲᱟ, ᱚᱠᱟ ᱛᱮᱵᱚᱱ ᱪᱟᱞᱟᱜ ᱠᱟᱱᱟ, ᱱᱩᱠᱩ ᱫᱚᱵᱚᱱ ᱵᱤᱱ ᱟᱠᱚᱣᱟ᱾ ᱠᱷᱟᱹᱞᱤ ᱥᱟᱸᱜᱟᱛᱮᱭᱟ ᱜᱮ ᱜᱟᱱᱚᱜ ᱥᱟᱡᱟᱜ ᱥᱚᱢᱯᱚᱨᱠᱚ, ᱜᱚᱲᱚᱢᱮᱭᱟ ᱜᱟᱱᱚᱜ ᱥᱟᱡᱟᱜ ᱥᱚᱢᱯᱚᱨᱠᱚ, all these are the social customs, ᱥᱟᱢᱟᱡᱤᱠ ᱨᱤᱛᱤ ᱱᱤᱛᱤ, ᱦᱚᱸᱜᱼᱚ ᱱᱚᱣᱟ ᱠᱚ ᱢᱮᱱᱟᱜᱼᱟ᱾ ᱟᱨ ᱢᱮᱱᱟᱜ ᱛᱟᱵᱚᱱᱟ, ᱞᱟᱹᱭᱫᱟᱭ, ᱴᱨᱮᱰᱤᱥᱚᱱ, ᱛᱟᱨᱯᱚᱨᱮ ᱨᱤᱞᱤᱡᱤᱭᱟᱥ ᱵᱤᱞᱤᱯ᱾ ᱟᱵᱚᱣᱟᱜ ᱫᱚ ᱪᱮᱫ ᱯᱟᱹᱛᱭᱟᱹᱣ ᱢᱮᱱᱟᱜᱼᱟ? ᱡᱮ ᱢᱟᱹᱱᱢᱤ ᱫᱚ ᱜᱚᱡ ᱞᱮᱱᱠᱷᱟᱱ ᱜᱮ ᱵᱚᱸᱜᱟ ᱛᱟᱞᱟᱢᱟᱞᱟ ᱨᱮ ᱴᱷᱟᱶ ᱮ ᱧᱟᱢᱟ᱾ ᱚᱱᱟ ᱜᱮᱠᱚ ᱞᱟᱹᱭᱫᱟ ᱨᱤᱞᱤᱡᱤᱭᱟᱥ ᱵᱤᱞᱤᱯ, ᱢᱟᱱᱮ ᱟᱵᱚᱣᱟᱜ ᱫᱚᱨᱥᱚᱱ᱾ ᱟᱨ ᱟᱭᱢᱟ ᱜᱚᱴᱟᱝ ᱠᱟᱹᱢᱤ ᱢᱮᱱᱟᱜ ᱛᱟᱵᱚᱱᱟ ᱡᱟᱦᱟᱸ ᱟᱵᱚ ᱫᱷᱚᱨᱚᱢ ᱨᱮᱱᱟᱜ ᱵᱚᱱ ᱠᱟᱹᱢᱤᱭᱮᱫᱟ᱾ ᱟᱨ ᱯᱨᱤᱢᱤᱴᱤᱵᱷ ᱴᱨᱮᱴᱥ, ᱟᱵᱚᱣᱟᱜ ᱱᱤᱡᱚᱥᱥᱚ ᱢᱤᱫᱴᱟᱝ ᱜᱮᱸᱫᱟᱜ ᱦᱚᱨᱚᱜ ᱨᱮᱱᱟᱜ, ᱟᱵᱚ ᱦᱚᱲ ᱠᱩᱲᱤ ᱦᱚᱯᱚᱱ ᱡᱚᱠᱷᱚᱱ ᱯᱟᱴᱷᱮ ᱠᱚ ᱵᱟᱸᱫᱮᱜᱼᱟ, ᱱᱚᱣᱟ ᱫᱚ ᱫᱷᱟᱹᱨᱛᱤ ᱨᱮᱱ ᱪᱤᱞᱤ ᱠᱩᱲᱤ ᱦᱚᱯᱚᱱ ᱦᱚᱸ ᱚᱱᱠᱟ ᱵᱟᱠᱚ ᱵᱟᱸᱫᱮ ᱫᱟᱲᱮᱭᱟᱜᱼᱟ᱾ ᱦᱚᱸᱜᱼᱚ ᱱᱚᱣᱟ ᱠᱟᱱᱟ ᱟᱵᱚᱣᱟᱜ ᱟᱭᱰᱮᱱᱴᱤᱴᱤ᱾ ᱟᱵᱚ ᱫᱚ ᱠᱟᱥᱚ ᱵᱟᱸᱫᱮ ᱫᱚ ᱛᱟᱭᱚᱢ ᱛᱮᱵᱚᱱ ᱥᱟᱵ ᱟᱠᱟᱫᱟ, ᱢᱮᱱᱠᱷᱟᱱ ᱯᱟᱴᱷᱮ ᱵᱟᱸᱫᱮ ᱠᱟᱛᱮ ᱠᱩᱲᱤ ᱜᱤᱫᱽᱨᱟᱹ ᱡᱚᱠᱷᱚᱱ ᱠᱚ ᱩᱰᱩᱠᱚᱜ ᱛᱟᱵᱚᱱᱟ, ᱱᱚᱣᱟ ᱫᱚ ᱤᱭᱩᱱᱤᱠ ᱰᱨᱮᱥ ᱠᱟᱱᱟ, ᱡᱟᱦᱟᱸ ᱫᱚ ᱦᱳᱞ ᱣᱟᱨᱞᱰ ᱨᱮ ᱚᱠᱚᱭ ᱡᱟᱹᱛ ᱦᱚᱸ ᱵᱟᱠᱚ ᱨᱚᱯᱛᱚ ᱫᱟᱲᱮ ᱠᱟᱣᱫᱟ᱾ ᱛᱚ ᱚᱱᱟ ᱠᱚ ᱠᱟᱱᱟ ᱟᱵᱚᱣᱟᱜ ᱴᱨᱮᱰᱤᱥᱚᱱ ᱮᱵᱚᱝ ᱯᱨᱤᱢᱤᱴᱤᱵᱷ ᱴᱨᱮᱴᱥ ᱠᱟᱱ ᱛᱟᱵᱚᱱᱟ᱾ ᱮᱪᱷᱟᱲᱟ ᱢᱮᱱᱟᱜ ᱛᱟᱵᱚᱱᱟ shyness to contact with community at large᱾ ᱮᱴᱟᱜ ᱡᱟᱹᱛ, ᱵᱮᱡᱟᱹᱛᱤ ᱥᱟᱶ ᱟᱵᱚ ᱢᱮᱥᱟᱜ ᱛᱮ ᱫᱚᱢᱮ ᱵᱚᱱ ᱞᱟᱡᱟᱜᱼᱟ, ᱮᱵᱚᱝ ᱟᱵᱚ ᱫᱚ ᱤᱱᱴᱟᱨ ᱠᱟᱥᱴ ᱢᱮᱨᱮᱡᱽ ᱵᱟᱹᱱᱩᱜ ᱛᱟᱵᱚᱱᱟ᱾ ᱟᱵᱚ ᱫᱚ ᱵᱮᱡᱟᱹᱛᱤ ᱥᱟᱶ ᱵᱟᱵᱚᱱ ᱵᱟᱯᱞᱟᱜᱼᱟ, ᱠᱟᱨᱚᱱ ᱵᱮᱡᱟᱹᱛᱤ ᱥᱟᱶ ᱵᱟᱯᱞᱟ ᱞᱮᱱᱠᱷᱟᱱ ᱜᱮ ᱥᱟᱨ ᱥᱟᱹᱜᱩᱱ ᱵᱟᱝ ᱜᱟᱱᱚᱜ ᱛᱟᱢᱟ, ᱥᱩᱱᱩᱢ ᱥᱟᱥᱟᱝ ᱚᱡᱚᱜ ᱵᱟᱝ ᱜᱟᱱᱚᱜ ᱛᱟᱢᱟ, ᱤᱛᱟᱹᱫ ᱥᱟᱥᱟᱝ ᱠᱳᱞ ᱵᱟᱝ ᱜᱟᱱᱚᱜᱼᱟ, ᱵᱟᱞᱟᱭᱟ ᱠᱚ ᱵᱟᱢ ᱫᱚᱱ ᱫᱟᱲᱮᱭᱟᱜᱼᱟ, ᱩᱱᱤ ᱵᱟᱦᱟ ᱥᱟᱶᱦᱟᱭ ᱵᱟᱭ ᱜᱟᱱᱚᱜ ᱛᱟᱢᱟ, ᱯᱟᱸᱡᱟ ᱴᱷᱮᱥᱟᱣ ᱵᱟᱭ ᱜᱟᱱᱚᱜ ᱛᱟᱢᱟ, ᱟᱹᱰᱤ ᱜᱚᱴᱟᱝ ᱮᱴᱠᱮᱴᱚᱬᱮ ᱢᱮᱱᱟᱜᱼᱟ᱾ ᱚᱱᱟ ᱜᱮᱠᱚ ᱞᱟᱹᱭᱫᱟ shyness of contact with the community at large᱾ ᱛᱟᱨᱯᱚᱨᱮ lack of educational and techno economic development᱾ ᱟᱵᱚ ᱫᱚ ᱥᱤᱠᱠᱷᱟ ᱛᱮ ᱠᱟᱹᱡ ᱵᱚᱱ ᱛᱟᱭᱚᱢ ᱜᱮᱭᱟ, ᱟᱨ ᱴᱮᱠᱱᱳᱞᱚᱡᱤ ᱵᱟᱵᱚᱱ ᱰᱮᱵᱷᱞᱚᱯ ᱟᱠᱟᱫᱟ᱾ ᱪᱮᱫ ᱞᱮᱠᱟᱱ ᱴᱮᱠᱱᱳᱞᱚᱡᱤ? ᱦᱟᱱᱮ ᱛᱤᱞᱠᱟᱹ ᱢᱩᱨᱢᱩ, ᱥᱤᱫᱩ ᱠᱟᱹᱱᱦᱩ ᱛᱟᱹᱠᱤᱱ ᱡᱟᱦᱟᱸᱭ ᱠᱚ ᱞᱟᱹᱲᱦᱟᱹᱭ ᱞᱮᱫᱟ ᱟᱜᱼᱥᱟᱨ ᱟᱛᱮ, ᱟᱜᱼᱥᱟᱨ ᱠᱟᱹᱯᱤ ᱮᱸᱰᱮ ᱜᱮ ᱢᱮᱱᱟᱜ ᱛᱟᱵᱚᱱᱟ᱾ ᱟᱵᱚ ᱫᱚ ᱵᱟᱵᱚᱱ ᱰᱮᱵᱷᱞᱚᱯ ᱟᱠᱟᱫᱟ᱾ ᱟᱵᱚ ᱫᱚ ᱦᱟᱱᱮ ᱥᱮᱸᱜᱮᱞ ᱴᱩᱴᱤ ᱥᱮ ᱚᱴᱮᱡ ᱚᱱᱟ ᱠᱚᱫᱚ ᱵᱟᱵᱚᱱ ᱤᱭᱟᱹᱭᱮᱫᱟ, ᱦᱟᱛ ᱵᱳᱢᱟ ᱪᱟᱯᱟᱫ ᱵᱟᱵᱚᱱ ᱥᱮᱬᱟ ᱟᱠᱟᱫᱟ᱾ ᱟᱵᱚ ᱫᱚ ᱵᱚᱱᱫᱩᱠ ᱴᱷᱩ ᱠᱟᱛᱮ ᱫᱚ ᱵᱟᱵᱚᱱ ᱵᱤᱫᱽᱫᱨᱳᱦᱚ ᱟᱠᱟᱫᱟ᱾ ᱟᱵᱚ ᱫᱚ ᱟᱵᱚᱣᱟᱜ ᱴᱨᱮᱰᱤᱥᱚᱱᱟᱞ ᱣᱮᱯᱮᱱ ᱟᱛᱮ ᱜᱮᱵᱚᱱ ᱞᱟᱹᱲᱦᱟᱹᱭ ᱟᱠᱟᱫᱟ, ᱥᱤᱱᱮ ᱟᱜᱼᱥᱟᱨ ᱠᱟᱹᱯᱤ ᱜᱮ᱾ ᱚᱱᱟ ᱠᱚ ᱞᱟᱹᱭᱫᱟ ᱴᱮᱠᱱᱳᱞᱚᱡᱤᱠᱟᱞ ᱰᱮᱵᱷᱞᱚᱯᱢᱮᱱᱴ ᱵᱟᱝ ᱦᱩᱭ ᱠᱟᱱᱟ᱾ ᱦᱚᱸᱜᱼᱚ ᱱᱚᱣᱟ ᱠᱚ ᱛᱟᱦᱮᱸ ᱞᱮᱱᱠᱷᱟᱱ ᱛᱚᱵᱮ ᱢᱤᱫ ᱦᱚᱲ ᱮᱥᱴᱤ ᱢᱮᱱᱛᱮ ᱠᱚ ᱞᱮᱠᱷᱟᱭᱮᱭᱟ᱾ ᱢᱟᱦᱟᱛᱚᱣᱟᱜ ᱚᱱᱟ ᱵᱟᱹᱱᱩᱜᱼᱟ᱾ ᱦᱚᱸᱜᱼᱚ ᱱᱟ ᱠᱟᱱᱟ ᱠᱟᱛᱷᱟ᱾ ᱟᱫᱚ ᱤᱧ ᱱᱤᱛ ᱤᱧ ᱪᱟᱵᱟᱭ ᱛᱟᱵᱚᱱᱟ ᱛᱮᱦᱮᱧ᱾ ᱵᱟᱨᱭᱟ ᱠᱟᱹᱡ ᱪᱩᱞᱩᱝ ᱤᱧ ᱞᱟᱹᱭ ᱦᱚᱴᱚ ᱜᱚᱫ ᱠᱟᱱ ᱛᱟᱵᱚᱱᱟ᱾ ᱱᱚᱜᱼᱚᱭ ᱡᱮ ᱟᱵᱚ ᱵᱚᱱ ᱞᱟᱹᱭᱫᱟ ᱜᱤᱫᱽᱨᱟᱹᱭ ᱡᱟᱱᱟᱢ ᱞᱮᱱᱠᱷᱟᱱ ᱜᱮ ᱪᱷᱩᱛ ᱯᱷᱮᱰᱟᱣ, ᱢᱚᱬᱮ ᱢᱟᱦᱟ, ᱱᱤᱢ ᱫᱟᱜ ᱢᱟᱹᱰᱤ, ᱱᱚᱣᱟ ᱫᱚ ᱟᱵᱚ ᱧᱮᱞ ᱛᱟᱵᱚᱱ ᱯᱮ ᱡᱚᱢᱥᱤᱢ ᱵᱤᱱᱛᱤ ᱨᱮ ᱮᱠᱫᱚᱢ ᱮᱦᱚᱵ ᱡᱟᱭᱜᱟ ᱨᱮ, ᱩᱱᱫᱚ ᱢᱟᱹᱱᱢᱤ ᱟᱹᱣᱨᱤ ᱠᱚ ᱥᱤᱨᱡᱚᱱᱚᱜᱼᱟ, ᱩᱱ ᱚᱠᱛᱚ ᱨᱮᱜᱮ ᱡᱷᱚᱛᱚ ᱵᱚᱸᱜᱟ ᱵᱩᱨᱩᱣᱟᱜ ᱵᱮᱯᱟᱨ, ᱫᱮᱵᱚᱝᱥᱤ ᱠᱚ ᱱᱟᱜ ᱠᱷᱟᱡ ᱢᱤᱫᱴᱟᱝ ᱮ ᱦᱟᱢᱟᱞ ᱦᱚᱲᱢᱚ ᱟᱠᱟᱱ ᱛᱟᱠᱚᱣᱟ, ᱟᱫᱚ ᱜᱤᱫᱽᱨᱟᱹ ᱵᱟᱭ ᱩᱭᱩᱜᱚᱜ ᱠᱟᱱᱟ, ᱟᱫᱚ ᱫᱚᱢᱮ ᱠᱚ ᱪᱤᱱᱛᱟᱹᱭᱮᱫᱟ ᱪᱤᱠᱟᱹᱭᱟᱵᱚᱱ, ᱟᱫᱚ ᱫᱩ ᱛᱟᱦᱞᱮ ᱞᱤᱴᱟᱹ ᱜᱚᱰᱮᱛ ᱵᱚᱱ ᱦᱚᱦᱚᱣᱟᱭᱟ, ᱞᱤᱴᱟᱹ ᱜᱚᱸᱥᱟᱭ᱾ ᱟᱫᱚ ᱩᱱᱤ ᱠᱚ ᱦᱚᱦᱚᱣᱟᱭ, ᱩᱱᱤ ᱦᱚᱸ ᱪᱮᱫ ᱠᱟᱹᱢᱤ ᱞᱟᱹᱜᱤᱫ ᱛᱮ ᱪᱚ ᱚᱱᱠᱟ ᱛᱮ ᱪᱟᱞᱟᱜ ᱠᱟᱱ ᱛᱟᱦᱮᱸᱜᱼᱟᱭ᱾ ᱟᱫᱚ ᱠᱚ ᱫᱮᱫᱟ ᱢᱮᱛᱟᱭ ᱠᱟᱱᱟ, "ᱮ ᱞᱤᱴᱟᱹ, ᱟᱢ ᱫᱚ ᱡᱷᱚᱛᱚᱢ ᱵᱟᱰᱟᱭ ᱛᱟᱵᱚᱱᱟ, ᱱᱚᱜᱼᱚ ᱱᱚᱝᱠᱟ ᱦᱟᱢᱟᱞ ᱦᱚᱲᱢᱚ ᱵᱟᱭ ᱟᱬᱜᱚᱱ ᱠᱟᱱ ᱫᱚ, ᱫᱟᱨᱮ ᱠᱷᱚᱱ ᱵᱟᱭ ᱟᱬᱜᱚ ᱫᱟᱲᱮᱭᱟᱜ ᱠᱟᱱ ᱫᱚ, ᱪᱮᱫ ᱪᱤᱠᱟᱹ?" ᱟᱫᱚ ᱟᱪᱪᱷᱟ, ᱟᱪᱪᱷᱟᱧ ᱪᱟᱞᱟᱜ ᱠᱟᱱᱟ᱾ ᱟᱫᱚᱭ ᱥᱮᱱ ᱮᱱ ᱠᱷᱟᱱ ᱩᱱᱠᱩᱣᱟᱜ ᱵᱷᱤᱛᱤᱨ ᱨᱮ ᱞᱮᱵᱮᱫ ᱥᱟᱶᱛᱮ ᱜᱤᱫᱽᱨᱟᱹ ᱫᱚᱭ ᱩᱭᱩᱜ ᱮᱱᱟ᱾ ᱟᱫᱚ ᱡᱷᱚᱛᱚ ᱱᱤᱭᱚᱢ ᱠᱟᱹᱱᱩᱱᱮ ᱞᱟᱹᱭᱟᱫ ᱠᱚᱣᱟ, ᱪᱮᱫ ᱞᱮᱠᱟ ᱠᱟᱛᱮ ᱚᱱᱮ ᱪᱷᱩᱛ ᱠᱚ ᱯᱷᱮᱰᱟᱣ ᱠᱮᱫᱟ, ᱪᱮᱫ ᱞᱮᱠᱟᱛᱮ ᱱᱤᱢ ᱫᱟᱜ ᱠᱚ ᱠᱚᱨᱟᱣ ᱠᱮᱫᱟ, ᱱᱤᱢ ᱫᱟᱜ ᱢᱟᱹᱰᱤ᱾ ᱟᱫᱚ ᱚᱱᱟ ᱱᱤᱢ ᱫᱟᱜ ᱢᱟᱹᱰᱤ ᱜᱮ ᱱᱟᱜ ᱠᱷᱟᱡ ᱟᱡ ᱫᱤᱫᱤ ᱡᱟᱦᱮᱨ ᱮᱨᱟ ᱴᱷᱮᱱᱮ ᱟᱹᱜᱩ ᱞᱮᱫᱟ, ᱫᱟᱭᱟ ᱫᱤᱫᱤ ᱢᱤᱫᱴᱟᱝ ᱤᱧ ᱟᱹᱜᱩ ᱟᱠᱟᱫ ᱢᱮᱭᱟ᱾ ᱟᱫᱚ ᱩᱱᱨᱮᱜᱮ ᱟᱡ ᱫᱤᱫᱤ ᱫᱚ, ᱦᱮᱸ, ᱟᱢ ᱫᱚ ᱪᱷᱩᱛ ᱵᱩᱛ ᱵᱟᱝ ᱪᱟᱞᱟᱜᱼᱟ, ᱟᱢ ᱫᱚ ᱪᱟᱹᱣᱨᱤᱭᱟᱹ ᱢᱮᱞᱟ ᱨᱮ ᱴᱷᱟᱹᱠᱩᱨ ᱡᱤᱣᱤ ᱥᱟᱶ ᱢᱤᱴᱤᱝᱟ, ᱜᱟᱞᱢᱟᱨᱟᱣ, ᱟᱫᱚ ᱮᱢᱚᱱ ᱞᱟᱝ ᱡᱚᱱᱚᱜ ᱢᱩᱴᱤ ᱢᱮᱭᱟ᱾ ᱟᱫᱚ ᱚᱱᱟ ᱡᱚᱱᱚᱜ ᱢᱩᱴᱤ ᱛᱮ ᱞᱟᱜᱟ ᱞᱮᱫᱮᱭᱟᱭ᱾ ᱟᱫᱚ ᱞᱤᱴᱟᱹ ᱫᱚᱭ ᱫᱟᱹᱲ ᱠᱮᱫᱟ, ᱟᱭᱟᱜ ᱥᱚᱱᱟ ᱢᱟᱹᱪᱤ ᱛᱩᱞ ᱠᱟᱛᱮ ᱫᱟᱹᱲ ᱠᱮᱫᱟ, ᱯᱟᱛᱟᱞᱯᱩᱨᱤ ᱵᱚᱞᱚᱭᱮᱱᱟᱭ, ᱡᱟᱦᱟᱸ ᱫᱚ ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱱᱚᱣᱟ ᱫᱚ ᱮᱴᱟᱜ ᱫᱷᱚᱨᱚᱢ ᱨᱮ ᱱᱚᱣᱟ ᱛᱷᱩᱛᱤ ᱠᱚᱦᱚᱸ ᱵᱟᱹᱱᱩᱜᱼᱟ, ᱵᱤᱱᱛᱤ ᱠᱚᱦᱚᱸ ᱵᱟᱹᱱᱩᱜᱼᱟ᱾ ᱟᱫᱚ ᱚᱱᱮ ᱱᱤᱢ ᱫᱟᱜ ᱢᱟᱹᱰᱤ ᱨᱮᱜᱮ ᱪᱮᱫᱟᱜ, ᱚᱱᱟ ᱨᱮᱱᱟᱜ ᱜᱮ ᱵᱟᱨ ᱠᱟᱛᱷᱟᱧ ᱟᱬᱛᱤᱭᱟᱜ ᱠᱟᱱᱟ᱾ ᱪᱮᱫ ᱠᱚ ᱞᱟᱹᱭ ᱞᱮᱫᱟ? ᱦᱚᱯᱚᱱ ᱥᱟᱺᱦᱤᱡ ᱜᱚᱝᱨᱩ ᱨᱟᱦᱟ ᱛᱮᱜᱮᱧ ᱞᱟᱹᱭᱟᱜ ᱠᱟᱱᱟ᱾ ᱛᱚᱠᱚᱭᱟᱜ ᱨᱟᱪᱟ ᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭᱟᱜ ᱨᱟᱪᱟ ᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱦᱟᱸᱥᱫᱟ ᱠᱚᱣᱟᱜ ᱨᱟᱪᱟ ᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱵᱟᱵᱟ ᱜᱮ ᱪᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱱᱟᱭᱚ ᱜᱮ ᱪᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱫᱷᱟᱹᱨᱛᱤ ᱨᱮᱱ ᱪᱮᱞᱮ ᱡᱟᱹᱛᱟᱜ ᱦᱚᱸ ᱱᱚᱣᱟ ᱥᱮᱨᱮᱧ ᱫᱚ ᱵᱟᱹᱱᱩᱜᱼᱟ᱾ ᱩᱱᱠᱩ ᱱᱤᱢ ᱫᱟᱜ ᱢᱟᱹᱰᱤ ᱦᱚᱸ ᱵᱟᱠᱚ ᱠᱚᱨᱟᱣᱟ, ᱱᱚᱣᱟ ᱥᱮᱨᱮᱧ ᱦᱚᱸ ᱵᱟᱠᱚ ᱵᱟᱰᱟᱭᱟ᱾ ᱦᱚᱸ, ᱱᱚᱣᱟ ᱜᱮ ᱠᱟᱱᱟ ᱟᱵᱚᱣᱟᱜ ᱥᱟᱹᱨᱤ ᱫᱷᱚᱨᱚᱢ ᱨᱮᱱᱟᱜ ᱫᱟᱲᱮ᱾ ᱚᱱᱠᱟᱜᱮ ᱡᱚᱠᱷᱚᱱ ᱵᱟᱯᱞᱟ ᱥᱚᱢᱚᱭ ᱵᱟᱯᱞᱟᱭ ᱩᱰᱩᱠᱚᱜ ᱠᱟᱱᱟ, ᱟᱵᱚ ᱪᱷᱟᱢᱰᱟ ᱞᱟᱛᱟᱨ ᱨᱮ, ᱪᱷᱟᱢᱰᱟ ᱴᱷᱮᱱ ᱠᱚ ᱜᱮᱡ ᱜᱩᱨᱤᱡ ᱛᱟᱵᱚᱱᱟ, ᱥᱩᱱᱩᱢ ᱥᱤᱸᱫᱩᱨ ᱠᱚ ᱟᱬᱜᱚᱭᱟ, ᱚᱱᱟ ᱠᱚᱦᱚᱸ ᱱᱚᱣᱟ ᱠᱟᱛᱷᱟ ᱢᱮᱱᱟᱜᱼᱟ᱾ ᱪᱷᱟᱢᱰᱟ ᱞᱟᱛᱟᱨ ᱨᱮ ᱱᱮ ᱱᱟᱭᱠᱮ ᱞᱚᱴᱟ ᱫᱟᱜ, ᱱᱮ ᱱᱟᱭᱠᱮ ᱜᱩᱨᱤᱡ ᱫᱮ ᱜᱩᱨᱤᱡ ᱢᱮ᱾ ᱱᱟᱭᱠᱮ ᱞᱚᱴᱟ ᱫᱟᱜ, ᱱᱟᱭᱠᱮ ᱜᱩᱨᱤᱡ ᱫᱮ ᱜᱩᱨᱤᱡ ᱢᱮ᱾ ᱟᱢᱮᱫᱟ ᱞᱟᱛᱟᱨ ᱨᱮ ᱱᱟᱭᱠᱮ ᱞᱚᱴᱟ ᱫᱟᱜ, ᱱᱟᱭᱠᱮ ᱜᱩᱨᱤᱡ ᱫᱮ ᱜᱩᱨᱤᱡ ᱢᱮ, ᱱᱟᱭᱠᱮ ᱜᱩᱨᱤᱡ ᱫᱮ ᱜᱩᱨᱤᱡ ᱢᱮ᱾ ᱱᱟᱭᱠᱮ ᱥᱩᱱᱩᱢ ᱥᱤᱸᱫᱩᱨ, ᱱᱟᱭᱠᱮ ᱫᱮᱱ ᱟᱬᱜᱚᱭ ᱢᱮ᱾ ᱱᱟᱭᱠᱮ ᱥᱩᱱᱩᱢ ᱥᱤᱸᱫᱩᱨ, ᱱᱟᱭᱠᱮ ᱫᱮᱱ ᱟᱬᱜᱚᱭ ᱢᱮ᱾ ᱱᱚᱣᱟ ᱫᱚ ᱡᱷᱚᱛᱚ ᱫᱷᱚᱨᱚᱢ ᱨᱮᱱᱟᱜ ᱠᱟᱛᱷᱟ ᱠᱟᱱᱟ᱾ ᱟᱫᱚ ᱚᱱᱠᱟ ᱜᱮ ᱠᱚᱲᱟ ᱜᱤᱫᱽᱨᱟᱹ ᱡᱚᱠᱷᱚᱱ ᱵᱟᱯᱞᱟᱜ ᱮ ᱩᱰᱩᱠ ᱠᱟᱱᱟ, ᱢᱩᱪᱟᱹᱫ ᱨᱮ ᱱᱚᱣᱟᱴᱟᱜ ᱞᱟᱹᱭ ᱠᱟᱛᱮ ᱜᱮ ᱪᱟᱵᱟᱭᱮᱫ ᱛᱟᱵᱚᱱᱟ᱾ ᱚᱱᱟ ᱫᱚ ᱪᱮᱫ? ᱟᱭᱳ ᱴᱷᱮᱱ ᱛᱚ ᱚᱱᱮ ᱦᱚᱞᱟᱧ ᱞᱟᱹᱭ ᱠᱮᱫᱟ, ᱡᱚᱠᱷᱚᱱ ᱢᱤᱫᱴᱟᱝ ᱜᱤᱫᱽᱨᱟᱹ ᱵᱟᱯᱞᱟᱜ ᱮ ᱪᱟᱞᱟᱜᱼᱟ, ᱡᱩᱫᱤ ᱡᱟᱦᱟᱸᱭ ᱠᱩᱲᱤ ᱜᱤᱫᱽᱨᱟᱹ ᱵᱟᱯᱞᱟᱜ ᱮ ᱥᱮᱱ ᱠᱟᱱᱟ, ᱩᱱᱤ ᱡᱩᱫᱤ ᱩᱰᱩᱠ ᱪᱟᱞᱟᱣ ᱮᱱᱟᱭ, ᱮᱱᱛᱮ ᱨᱮᱦᱚᱸ ᱠᱤᱱᱛᱩ ᱩᱱᱤ ᱵᱟᱹᱦᱩ ᱟᱛᱮ ᱜᱮ ᱦᱮᱡ ᱦᱩᱭᱩᱜ ᱛᱟᱭᱟ᱾ ᱪᱮᱫᱟᱜ ᱦᱮᱡ ᱦᱩᱭᱩᱜ ᱛᱟᱭᱟ? ᱩᱱᱤ ᱚᱠᱟᱛᱮ ᱪᱟᱞᱟᱜ ᱠᱟᱱᱟᱭ? ᱟᱡ ᱜᱤᱫᱽᱨᱟᱹ ᱠᱚ ᱠᱩᱞᱤᱭᱮ ᱠᱟᱱᱟ ᱡᱚᱠᱷᱚᱱ ᱵᱟᱯᱞᱟᱜ ᱮ ᱩᱰᱩᱠᱚᱜ ᱠᱟᱱᱟ, ᱫᱷᱩᱛᱤᱭᱮᱱᱟᱢ ᱫᱟᱹᱦᱤᱭᱮᱱᱟᱢ ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ ᱫᱚ, ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ᱾ ᱫᱷᱩᱛᱤᱭᱮᱱᱟᱢ ᱫᱟᱹᱦᱤᱭᱮᱱᱟᱢ ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ ᱫᱚ, ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ᱾ ᱞᱟᱹᱭ ᱦᱚᱴᱚᱣᱟᱹᱧ ᱢᱮᱥᱮ ᱯᱮᱴᱮᱨᱚ ᱵᱷᱟᱭ ᱨᱮ, ᱱᱩᱭᱦᱟᱹᱨ ᱨᱮ ᱢᱮᱫᱚᱧ ᱞᱟᱹᱭ ᱦᱚᱴᱚᱣᱟᱹᱧ ᱢᱮ᱾ ᱫᱷᱩᱛᱤᱭᱮᱱᱟᱢ ᱫᱟᱹᱦᱤᱭᱮᱱᱟᱢ ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ ᱜᱚ, ᱛᱚ ᱚᱠᱟᱢ ᱪᱟᱞᱟᱜ ᱵᱟᱹᱵᱩ ᱛᱟᱞᱟ ᱧᱤᱫᱟᱹ᱾ ᱟᱭᱳᱭ ᱵᱤᱫᱟᱹᱭ ᱠᱤᱫᱤᱧ ᱵᱟᱵᱟᱭ ᱤᱫᱤᱧ ᱠᱟᱱ, ᱵᱟᱵᱟᱭ ᱤᱫᱤᱧ ᱠᱟᱱ, ᱤᱧ ᱫᱚᱧ ᱪᱟᱞᱟᱜ ᱠᱟᱱᱟ ᱫᱩᱣᱟᱹᱨ ᱥᱤᱸᱫᱩᱨ ᱜᱚ, ᱤᱧ ᱫᱚᱧ ᱪᱟᱞᱟᱜ ᱠᱟᱱᱟ ᱫᱩᱣᱟᱹᱨ ᱥᱤᱸᱫᱩᱨ᱾ ᱡᱚᱦᱟᱨ᱾ ᱡᱚᱦᱟᱨ᱾ ᱱᱤᱛᱚᱜ ᱨᱮᱱᱟᱜ ᱟᱠᱷᱲᱟ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱫᱚ ᱱᱤᱭᱟᱹ ᱛᱟᱭᱚᱢ Thank you very much. Visits again. Do support with your valuable opinion, like and subscribe.